ᱦᱟᱭ ᱜᱟᱛᱮ ᱠᱚ, ᱥᱟᱱᱟᱢ ᱠᱚ ᱡᱚᱦᱟᱨ ᱜᱮ᱾ ᱤᱧ ᱜᱮ ᱪᱟᱢᱨᱩ ᱥᱚᱨᱮᱱ, ᱴᱚᱜᱚᱨ ᱵᱟᱦᱟ ᱚᱯᱷᱤᱥᱤᱭᱟᱞ ᱯᱟᱦᱴᱟ ᱥᱮᱫ ᱠᱷᱚᱱ ᱡᱚᱛᱚ ᱠᱚᱜᱮ ᱥᱟᱹᱜᱩᱱ ᱫᱟᱨᱟᱢ᱾ ᱛᱮᱦᱮᱧ ᱫᱚ ᱱᱟᱦᱟᱜ ᱢᱤᱫ ᱱᱮᱣᱛᱟ ᱜᱤᱨᱟᱹ ᱥᱟᱠᱟᱢ ᱟᱹᱜᱩ ᱠᱟᱛᱮ ᱞᱤᱧ ᱦᱮᱡ ᱥᱮᱴᱮᱨ ᱟᱠᱟᱱᱟ, ᱡᱟᱦᱟᱸ ᱥᱮ ᱱᱟᱦᱟᱜ ᱱᱚᱣᱟ ᱫᱚ ᱟᱞᱮ ᱟᱹᱛᱩ ᱢᱟᱜ ᱢᱚᱬᱮ ᱛᱤᱥ ᱦᱩᱭᱩᱜᱼᱟ ᱟᱨ ᱱᱚᱰᱮ ᱪᱮᱫ ᱞᱮ ᱠᱟᱹᱢᱤ ᱠᱟᱱᱟ, ᱚᱱᱟ ᱠᱚ ᱧᱮᱞ ᱦᱚᱪᱚᱭᱮᱫ ᱯᱮ ᱛᱟᱵᱚᱱᱟ᱾ ᱥᱟᱜᱟᱜ ᱜᱷᱟᱥ ᱥᱟᱯᱷᱟ ᱪᱟᱹᱞᱩ ᱩᱛᱟᱹᱨ ᱟᱠᱟᱱ ᱛᱟᱞᱮᱭᱟ᱾ ᱱᱚᱰᱮ ᱠᱚᱲᱟ ᱠᱚᱠᱚ ᱪᱷᱩᱴᱟᱹᱣ ᱟᱠᱟᱱᱟ᱾ ᱥᱟᱱᱟᱢ ᱧᱮᱧᱮᱞᱤᱭᱟᱹ ᱵᱚᱭᱦᱟ ᱵᱩᱦᱤᱱ ᱠᱚ ᱛᱟᱵᱚ, ᱱᱚᱣᱟ ᱜᱚᱰᱟ ᱨᱮᱜᱮ ᱱᱟᱦᱟᱜ ᱞᱟᱜᱽᱬᱮ ᱮᱱᱮᱡ ᱯᱨᱳᱜᱨᱟᱢ ᱫᱚᱦᱚ ᱟᱠᱟᱱ ᱛᱟᱵᱚᱣᱟ᱾ ᱱᱚᱰᱮ ᱥᱟᱜᱟᱜ ᱠᱚ ᱥᱟᱯᱷᱟ ᱪᱟᱹᱞᱩ ᱟᱠᱟᱱᱟ, ᱛᱩᱫ ᱯᱷᱟᱨᱪᱟᱹᱭᱮᱫᱼᱟ ᱞᱮ᱾ ᱱᱮᱰᱟ ᱟᱠᱟᱱ ᱫᱤᱱ ᱨᱮ ᱜᱩᱞᱟᱹ ᱜᱩᱞᱤ ᱜᱩᱞᱟᱹ ᱥᱮᱴᱮᱨᱚᱜ ᱯᱮ ᱛᱟᱵᱚᱱ ᱢᱟ᱾ ᱟᱹᱰᱤ ᱜᱷᱟᱢᱟ ᱜᱷᱳᱲ ᱜᱮ ᱱᱟᱦᱟᱜ ᱮᱱᱮᱡ ᱫᱚ᱾ ᱟᱞᱮ ᱟᱹᱛᱩ ᱥᱟᱹᱨᱩ ᱯᱟᱹᱲᱤ ᱨᱮ ᱱᱮᱰᱟ ᱛᱟᱦᱮᱱᱟ ᱜᱟᱛᱮ ᱨᱮ, ᱢᱟᱜ ᱢᱚᱬᱮ ᱡᱤᱞ ᱡᱚᱢ ᱨᱮ ᱧᱟᱯᱟᱢ ᱦᱩᱭᱩᱜ ᱜᱮᱭᱟ ᱜᱟᱛᱮ ᱨᱮ᱾ ᱧᱤᱫᱟᱹ ᱵᱚᱱ ᱮᱱᱮᱡᱟ, ᱥᱮᱨᱮᱧᱟ, ᱨᱟᱹᱥᱠᱟᱹ ᱨᱚᱢᱚᱡᱟ᱾ ᱧᱤᱫᱟᱹ ᱵᱚᱱ ᱮᱱᱮᱡᱟ, ᱥᱮᱨᱮᱧᱟ, ᱨᱟᱹᱥᱠᱟᱹ ᱨᱚᱢᱚᱡᱟ᱾ ᱟᱯᱮ ᱟᱹᱛᱩ ᱥᱟᱹᱨᱩ ᱯᱟᱹᱲᱤ ᱫᱚ ᱥᱮᱱᱚᱜ ᱜᱮᱭᱟᱞᱮ ᱜᱟᱛᱮ ᱨᱮ, ᱢᱟᱜ ᱢᱚᱬᱮ ᱡᱤᱞ ᱡᱚᱢ ᱨᱮ ᱧᱟᱯᱟᱢ ᱜᱮᱭᱟᱞᱮ ᱟᱯᱮ ᱥᱟᱶ ᱫᱚ᱾ ᱚᱱᱟᱛᱮ ᱥᱩᱨ ᱥᱟᱺᱜᱤᱧ ᱨᱤᱱ ᱱᱮᱣᱛᱟ ᱯᱮᱲᱟ ᱠᱚ ᱡᱚᱛᱚ ᱠᱚᱜᱮ ᱱᱚᱣᱟ ᱵᱷᱤᱰᱤᱭᱳ ᱢᱟᱫᱽᱫᱷᱚᱢ ᱛᱮᱧ ᱵᱟᱲᱟᱭ ᱦᱚᱪᱚᱭᱮᱫ ᱛᱟᱵᱚᱱᱟ᱾ ᱡᱟᱦᱟᱸᱭ ᱠᱚ ᱱᱟᱦᱟᱜ ᱱᱮᱣᱛᱟ ᱵᱟᱯᱮ ᱧᱟᱢ ᱥᱮᱴᱮᱨ ᱩᱛᱟᱹᱨ ᱜᱚᱫᱟ, ᱢᱮᱱᱠᱷᱟᱱ ᱱᱚᱣᱟ ᱵᱷᱤᱰᱤᱭᱳ ᱛᱮ ᱵᱟᱲᱟᱭ ᱠᱟᱛᱮ ᱨᱮᱦᱚᱸ ᱥᱮᱴᱮᱨ ᱦᱤᱡᱩᱜ ᱢᱟ ᱛᱟᱵᱚᱱ᱾ ᱚᱱᱟ ᱥᱟᱶᱛᱮ ᱡᱟᱦᱟᱸ ᱛᱤᱱᱟᱹᱜ ᱜᱮ ᱤᱭᱩᱴᱩᱵᱟᱨ ᱜᱟᱛᱮ ᱠᱚ ᱢᱮᱱᱟᱜ ᱯᱮᱭᱟ, ᱟᱯᱮ ᱦᱚᱸ ᱥᱟᱡᱽ ᱥᱟᱯᱲᱟᱣ ᱨᱮᱯᱮ ᱛᱟᱦᱮᱱᱟ᱾ ᱟᱨ ᱡᱚᱢ ᱧᱩ ᱠᱟᱹᱢᱤ ᱦᱚᱨᱟ ᱫᱚ ᱱᱟᱦᱟᱜ 27/10/2023 ᱥᱩᱠᱨᱵᱟᱨ ᱦᱤᱞᱳᱜ, ᱤᱱᱟᱹ ᱦᱤᱞᱳᱜ ᱧᱤᱫᱟᱹ ᱜᱮ ᱱᱟᱦᱟᱜ ᱞᱟᱜᱽᱬᱮ ᱮᱱᱮᱡ ᱯᱨᱳᱜᱨᱟᱢ ᱦᱚᱸ ᱢᱮᱱᱟᱜᱼᱟ᱾ ᱟᱞᱮ ᱟᱹᱛᱩ ᱫᱚ ᱱᱟᱦᱟᱜ ᱦᱩᱭᱩᱜ ᱠᱟᱱᱟ ᱥᱟᱹᱨᱩᱯᱟᱹᱲᱤ, ᱯᱳᱥᱴ ᱥᱚᱨᱚᱜᱚᱲᱟ, ᱛᱷᱟᱱᱟ ᱵᱤᱥᱩᱭ, ᱡᱤᱞᱟ ᱢᱚᱭᱩᱨᱵᱷᱚᱸᱡᱽ, ᱳᱰᱤᱥᱟ᱾ ᱟᱨ ᱠᱩᱲᱤ ᱠᱚ ᱱᱟᱦᱟᱜ ᱡᱟᱦᱟᱸ ᱞᱟᱜᱽᱬᱮ ᱨᱮ ᱱᱟᱦᱟᱜ ᱵᱷᱟᱜᱽ ᱯᱮ ᱤᱫᱤᱭᱟ, ᱟᱯᱮ ᱚᱱᱟ ᱥᱤᱨᱯᱟᱹ ᱯᱮ ᱦᱟᱢᱮᱴ ᱞᱟᱹᱜᱤᱫ ᱱᱟᱦᱟᱜ ᱨᱤᱠᱟᱹᱭ ᱛᱟᱵᱚᱱ ᱯᱮ᱾ ᱚᱱᱟ ᱦᱤᱥᱟᱹᱵ ᱠᱟᱛᱮ ᱥᱟᱯᱲᱟᱣ ᱠᱟᱛᱮ ᱯᱮ ᱦᱤᱡᱩᱜᱼᱟ᱾ ᱞᱟᱜᱽᱬᱮ ᱮᱱᱮᱡ ᱫᱚ ᱱᱟᱦᱟᱜ ᱟᱵᱚ ᱥᱟᱶᱛᱟ ᱨᱮᱭᱟᱜ ᱦᱚᱨᱚᱜ ᱵᱟᱸᱫᱮ ᱠᱟᱛᱮ ᱜᱮ ᱱᱟᱦᱟᱜ ᱦᱩᱭᱩᱜ ᱛᱟᱵᱚᱣᱟ᱾ ᱛᱚ ᱚᱱᱟ ᱦᱤᱥᱟᱹᱵ ᱠᱟᱛᱮ ᱠᱟᱹᱞᱩ ᱠᱚᱲᱟ ᱠᱚᱦᱚᱸ ᱥᱟᱯᱲᱟᱣ ᱠᱟᱛᱮ ᱯᱮ ᱦᱤᱡᱩᱜ ᱛᱟᱵᱚᱱᱟ᱾ ᱟᱨ ᱚᱱᱟ ᱥᱩᱴ ᱦᱚᱨᱚᱜ ᱠᱟᱛᱮ ᱫᱚ ᱱᱟᱦᱟᱜ ᱵᱟᱝᱞᱮ ᱮᱱᱮᱡ ᱦᱚᱪᱚᱣᱟᱜᱼᱟ᱾ ᱱᱚᱣᱟ ᱫᱚ ᱱᱟᱦᱟᱜ ᱟᱞᱮ ᱠᱚᱢᱤᱴᱤ ᱨᱮᱭᱟᱜ ᱢᱩᱪᱟᱹᱫ ᱴᱷᱟᱹᱣᱠᱟᱹ ᱠᱟᱱᱟ᱾ ᱡᱟᱦᱟᱸᱭ ᱠᱚ ᱡᱩᱫᱤ ᱱᱚᱣᱟ ᱪᱮᱱᱮᱞ ᱨᱮᱯᱮ ᱱᱟᱣᱟ ᱜᱮᱭᱟ, ᱮᱱᱠᱷᱟᱱ ᱫᱚ ᱟᱹᱰᱤ ᱞᱚᱜᱚᱱ ᱛᱮ ᱞᱚᱜᱚᱱ ᱥᱟᱵᱥᱠᱨᱟᱭᱤᱵ ᱠᱟᱜ ᱛᱟᱵᱚᱱ ᱢᱟ᱾ ᱥᱟᱵᱥᱠᱨᱟᱭᱤᱵ ᱞᱟᱹᱜᱤᱫ ᱯᱩᱭᱥᱟᱹ ᱠᱚᱫᱚ ᱱᱟᱦᱟᱜ ᱛᱟᱵᱚ ᱵᱟᱝ ᱞᱟᱜᱟᱜ ᱠᱟᱱᱟ᱾ ᱱᱚᱣᱟ ᱜᱚᱰᱟ ᱨᱮᱜᱮ ᱱᱟᱦᱟᱜ ᱞᱟᱜᱽᱬᱮ ᱮᱱᱮᱡ ᱫᱚ ᱦᱩᱭᱩᱜ ᱛᱟᱵᱚᱱᱟ᱾ ᱯᱩᱨᱟᱹ ᱠᱚ ᱪᱷᱩᱴᱟᱹᱣ ᱟᱠᱟᱱ ᱛᱟᱞᱮᱭᱟ ᱟᱹᱰᱤ ᱡᱳᱨᱥᱳᱨ ᱱᱚᱣᱟ ᱥᱟᱜᱟᱫ ᱯᱟᱭᱮᱜᱼᱟ᱾ ᱱᱚᱰᱮ ᱢᱟᱜ ᱢᱚᱬᱮ ᱵᱟᱠᱷᱨᱟ ᱥᱮ ᱯᱩᱨᱟᱹ ᱮᱠᱫᱚᱢ ᱥᱟᱡᱟᱣ ᱥᱟᱯᱲᱟᱣ ᱪᱟᱹᱞᱩ ᱟᱠᱟᱱᱟ᱾ ᱱᱚᱣᱟ ᱠᱚᱨᱮ ᱵᱮᱱᱟᱣ ᱵᱟᱲᱟᱭ ᱡᱷᱤᱞ ᱡᱷᱟᱞ ᱠᱚ᱾ ᱱᱩᱭ ᱠᱟᱱᱟᱭ ᱱᱟᱦᱟᱜ ᱢᱟᱨᱟᱝ ᱢᱤᱥᱛᱨᱤ ᱫᱚ, ᱱᱩᱭ, ᱩᱱᱤ ᱯᱮ ᱧᱮᱞ ᱫᱟᱲᱮᱭᱟᱜ ᱠᱟᱱᱟ, ᱟᱨᱟᱜ ᱫᱚᱛᱚ ᱠᱚᱲᱟ᱾ ᱱᱮᱣᱛᱟ ᱦᱩᱭᱩᱜᱼᱟ ᱪᱮ? ᱟᱫᱚ ᱢᱟ ᱢᱮᱱ ᱢᱮ᱾ ᱟᱫᱚ ᱚᱱᱟ ᱚᱸᱰᱮ ᱢᱟ ᱥᱮᱨᱮᱧ ᱞᱟᱜᱟᱣ ᱫᱚ ᱟᱵᱚ ᱛᱚ᱾ ᱦᱳᱭ, ᱱᱩᱭ ᱫᱚ ᱱᱟᱦᱟᱜ ᱦᱟᱯᱮᱭᱟ᱾ ᱵᱟᱝᱟ, ᱠᱚᱲᱟ ᱠᱟᱱᱟᱭ ᱪᱮ ᱱᱩᱭ? ᱠᱚᱲᱟ ᱦᱚᱲ ᱠᱟᱱᱟᱭ ᱱᱩᱭ᱾ ᱱᱩᱭ ᱢᱟᱨᱮ ᱠᱚᱲᱟ ᱛᱟᱵᱚᱭ ᱪᱷᱩᱴᱟᱹᱣ ᱟᱠᱟᱱᱟ᱾ ᱢᱟ ᱮᱱᱠᱷᱟᱱ ᱢᱩᱪᱟᱹᱫ ᱨᱮ ᱡᱚᱛᱚ ᱠᱚᱜᱮ ᱤᱧ ᱯᱟᱦᱴᱟ ᱥᱮᱫ ᱠᱷᱚᱱ ᱡᱚᱦᱟᱨ᱾